ᱦᱟᱭ ᱜᱟᱛᱮ ᱠᱚ, ᱥᱟᱱᱟᱢ ᱠᱚᱜᱮ ᱟᱨ ᱢᱤᱫᱴᱟᱝ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱦᱚᱸ ᱱᱚᱸᱰᱮ ᱠᱷᱚᱱᱤᱧ ᱮᱛᱚᱦᱚᱵ ᱠᱮᱫ ᱛᱟᱵᱚᱱᱟ᱾ ᱚᱡᱳᱫᱽᱫᱷᱟ ᱵᱩᱨᱩ ᱨᱮᱱᱟᱜ ᱯᱟᱨᱴ 2 ᱵᱷᱤᱰᱤᱭᱳ ᱟᱹᱜᱩ ᱠᱟᱛᱮ ᱤᱧ ᱥᱮᱴᱮᱨᱮᱱ ᱛᱟᱵᱚᱱᱟ᱾ ᱟᱨ ᱱᱤᱛᱚᱜ ᱫᱚ ᱮᱫᱮᱞ ᱵᱮᱲᱟ ᱠᱷᱚᱱ ᱡᱚᱢ ᱵᱟᱲᱟ ᱠᱟᱛᱮ ᱱᱤᱛᱚᱜ ᱫᱚ ᱛᱟᱲᱟᱢ ᱦᱩᱭᱱᱟ᱾ ᱟᱨ ᱱᱚᱣᱟ ᱡᱟᱦᱟᱸ ᱯᱮ ᱧᱮᱞ ᱮᱫᱟ, ᱱᱚᱣᱟ ᱫᱚ ᱨᱟᱢ ᱞᱚᱠᱠᱷᱚᱱᱟᱜ ᱯᱟᱸᱡᱟ ᱞᱟᱹᱭᱟ ᱠᱚ ᱦᱟᱯᱲᱟᱢ ᱠᱚ᱾ ᱠᱚᱲᱟ ᱠᱚ ᱚᱱᱟ ᱠᱚᱜᱮ ᱠᱚ ᱧᱮᱞᱮᱫ ᱛᱟᱞᱮᱭᱟ ᱥᱟᱱᱟᱢ ᱠᱚᱜᱮ᱾ ᱟᱨ ᱚᱱᱟ ᱠᱚ ᱧᱮᱞ ᱠᱟᱛᱮ ᱥᱚᱡᱷᱟ ᱛᱟᱲᱟᱢ ᱦᱩᱭᱱᱟ ᱥᱩᱛᱟᱹᱱ ᱴᱟᱺᱰᱤ ᱥᱮᱫ᱾ ᱟᱨ ᱥᱩᱛᱟᱹᱱ ᱴᱟᱺᱰᱤ ᱞᱟᱦᱟᱨᱮ ᱱᱚᱰᱮ ᱱᱚᱣᱟ ᱵᱩᱨᱩ ᱧᱮᱞᱚᱜ ᱠᱟᱱᱟ, ᱱᱚᱣᱟ ᱫᱚ ᱟᱛᱮᱱ ᱵᱩᱨᱩ ᱠᱚ ᱞᱟᱹᱭᱟ᱾ ᱚᱱᱟᱛᱮ ᱢᱤᱫ ᱥᱟᱦᱮᱫ ᱛᱮ ᱯᱮ ᱫᱷᱟᱣ ᱠᱚ ᱟᱹᱪᱩᱨᱚᱜᱼᱟ ᱟᱨ ᱟᱹᱪᱩᱨ ᱠᱟᱛᱮ ᱟᱛᱮᱱᱟ ᱠᱚ᱾ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱜ ᱜᱮ, ᱞᱟᱦᱟ ᱥᱮᱫ ᱜᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱟᱨ ᱟᱞᱮᱨᱮᱱ ᱥᱟᱱᱟᱢ ᱠᱚᱲᱟ ᱠᱚᱜᱮ ᱟᱛᱮᱱᱮᱫ ᱛᱟᱞᱮᱭᱟ ᱠᱚ᱾ ᱟᱨ ᱦᱮᱸ, ᱱᱚᱣᱟ ᱡᱟᱦᱟᱸ ᱯᱮ ᱧᱮᱞ ᱮᱫᱟ, ᱱᱚᱣᱟ ᱦᱚᱸ ᱜᱚᱞ ᱵᱩᱱᱩᱢ ᱠᱟᱱᱟ᱾ ᱱᱚᱣᱟ ᱦᱚᱸ ᱢᱤᱫ ᱥᱟᱭᱮᱫ ᱛᱮ ᱯᱮ ᱫᱷᱟᱣ ᱠᱚ ᱯᱟᱨᱚᱢᱚᱜᱼᱟ ᱜᱚᱞ ᱜᱚᱞ ᱛᱮ᱾ ᱡᱩᱫᱤᱢ ᱯᱟᱨᱚᱢ ᱫᱟᱲᱮᱭᱟᱜᱼᱟ, ᱵᱟᱦᱟ ᱧᱩᱨᱩᱜᱼᱟ ᱞᱟᱹᱭᱟ ᱠᱚ ᱦᱟᱯᱲᱟᱢ ᱠᱚ᱾ ᱟᱨ ᱟᱞᱮ ᱢᱟ ᱥᱮᱸᱫᱽᱨᱟ ᱠᱟᱛᱮ ᱱᱤᱛᱚᱜ ᱥᱚᱡᱟ ᱞᱮ ᱦᱮᱡ ᱮᱱᱟ ᱥᱩᱛᱟᱹᱱ ᱴᱟᱺᱰᱤ ᱛᱮ᱾ ᱥᱩᱛᱟᱹᱱ ᱴᱟᱺᱰᱤ ᱨᱮᱱᱟᱜ ᱵᱷᱤᱭᱩᱧ ᱫᱮᱠᱷᱟᱣ ᱟᱯᱮ ᱠᱟᱱᱟ, ᱚᱠᱟ ᱞᱮᱠᱟ ᱧᱮᱞᱚᱜ ᱠᱟᱱᱟ ᱟᱨ ᱪᱮᱫ ᱪᱮᱫ ᱠᱚᱠᱚ ᱟᱹᱜᱩ ᱠᱟᱫᱟ, ᱥᱟᱱᱟᱢᱟᱜ ᱤᱧ ᱫᱮᱠᱷᱟᱣ ᱟᱯᱮ ᱠᱟᱱᱟ᱾ ᱟᱨ ᱱᱚᱣᱟ ᱠᱚᱫᱚ ᱪᱮᱫ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸ ᱧᱮᱞᱚᱜ ᱠᱟᱱᱟ, ᱱᱚᱣᱟ ᱫᱚ ᱥᱤᱛᱟᱹ ᱱᱟᱞᱟ ᱠᱟᱱᱟ᱾ ᱟᱹᱰᱤ ᱜᱮ ᱨᱮᱭᱟᱲᱟ, ᱟᱹᱰᱤ ᱜᱮ ᱯᱚᱨᱤᱥᱠᱟᱨᱟ᱾ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱫ ᱜᱮ ᱞᱟᱦᱟ ᱥᱮᱫ ᱜᱮ᱾ ᱟᱨ ᱞᱟᱦᱟ ᱵᱚᱪᱷᱚᱨ ᱠᱷᱚᱱ ᱱᱤᱭᱟᱹ ᱵᱚᱪᱷᱚᱨ ᱫᱚ ᱟᱹᱰᱤ ᱠᱚᱢ ᱜᱮ ᱦᱚᱲ ᱠᱚᱠᱚ ᱦᱮᱡ ᱟᱠᱟᱱᱟ, ᱪᱮᱫᱟᱜ ᱥᱮ ᱦᱚᱭ ᱵᱟᱹᱨᱰᱩ ᱫᱟᱜ ᱠᱷᱟᱹᱛᱤᱨ ᱵᱟᱝ ᱠᱚ ᱦᱮᱡ ᱫᱟᱲᱮ ᱠᱟᱣᱫᱟ ᱥᱟᱱᱟᱢ ᱥᱤᱠᱟᱹᱨᱤᱭᱟᱹ ᱵᱚᱭᱦᱟ ᱠᱚ᱾ ᱟᱨ ᱥᱩᱛᱟᱹᱱ ᱴᱟᱺᱰᱤ ᱨᱮ ᱢᱤᱫᱴᱟᱝ ᱜᱮ ᱯᱷᱮᱢᱟᱥ ᱧᱚᱜ ᱜᱮᱭᱟ, ᱚᱱᱟ ᱫᱚ ᱦᱩᱭᱩᱜ ᱠᱟᱱᱟ ᱥᱩᱠᱨᱤ ᱡᱤᱞ᱾ ᱟᱨ ᱱᱚᱣᱟ ᱪᱮᱫ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ ᱡᱩᱫᱤ ᱵᱚᱱ ᱵᱟᱲᱟᱭ ᱠᱷᱟᱱ᱾ ᱟᱨ ᱟᱞᱮᱭᱟᱜ ᱫᱟᱠᱟ ᱩᱛᱩ ᱠᱚᱦᱚᱸ ᱤᱥᱤᱱᱮᱱ ᱛᱟᱞᱮᱭᱟ᱾ ᱟᱨ ᱡᱚᱢ ᱵᱟᱲᱟ ᱠᱟᱛᱮ ᱥᱚᱡᱷᱮ ᱨᱩᱣᱟᱹᱲᱟᱞᱮ ᱩᱨᱢᱟ ᱥᱴᱮᱥᱚᱱ ᱛᱮ᱾ ᱟᱨ ᱟᱞᱮ ᱫᱚ ᱵᱩᱨᱩ ᱠᱷᱚᱱ ᱫᱚ ᱱᱤᱛᱚᱜ ᱫᱚᱞᱮ ᱟᱬᱜᱚᱭᱮᱱᱟ᱾ ᱟᱨ ᱱᱤᱛᱚᱜ ᱫᱚ ᱟᱞᱮ ᱱᱤᱛᱚᱜ ᱚᱲᱟᱜ ᱛᱤᱭᱳᱜ ᱠᱟᱫᱟᱞᱮ᱾ ᱟᱨ ᱚᱸᱰᱮ ᱫᱟᱨᱟᱢ ᱠᱚ ᱦᱮᱡ ᱟᱠᱟᱱᱟ ᱟᱞᱮ ᱨᱮᱱ, ᱚᱸᱰᱮ ᱠᱷᱚᱱ ᱜᱮᱠᱚ ᱫᱟᱨᱟᱢ ᱤᱫᱤ ᱞᱮᱭᱟ᱾ ᱟᱨ ᱱᱤᱛᱚᱜ ᱫᱚ ᱟᱹᱛᱩ ᱞᱮ ᱛᱤᱭᱳᱜ ᱠᱮᱫᱟ ᱟᱨ ᱡᱟᱸᱜᱟ ᱠᱚᱠᱚ ᱟᱹᱨᱩᱵᱮᱫ ᱞᱮᱭᱟ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱞᱮᱱᱟ᱾ ᱡᱩᱫᱤ ᱵᱚᱱ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱮᱫᱟ᱾ ᱟᱨ ᱵᱷᱤᱰᱤᱭᱳ ᱧᱮᱞ ᱠᱟᱛᱮ ᱚᱠᱟ ᱞᱮᱠᱟ ᱵᱚᱱ ᱵᱩᱡᱷᱟᱹᱣ ᱠᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾